ᱜᱟᱛᱮ ᱠᱚ, ᱯᱮᱲᱟ ᱠᱚ, ᱡᱚᱛᱚ ᱠᱚᱜᱮ ᱥᱤᱢ ᱥᱟᱠᱨᱟᱛ ᱨᱮᱱᱟᱜ ᱥᱟᱹᱜᱩᱱ ᱡᱚᱦᱟᱨ᱾ ᱟᱨ ᱛᱮᱦᱮᱧ ᱫᱚ ᱠᱷᱮᱨᱣᱟᱞ ᱦᱚᱯᱚᱱᱟᱜ ᱦᱤᱥᱟᱹᱵ ᱛᱮ ᱥᱤᱧ ᱥᱟᱠᱨᱟᱛ ᱠᱟᱱ ᱛᱟᱵᱚᱱᱟ᱾ ᱥᱤᱧ ᱥᱟᱠᱨᱟᱛ ᱨᱮᱫᱚ ᱥᱤᱢ ᱵᱚ ᱛᱷᱟᱯᱲᱮ ᱠᱚᱣᱟ, ᱟᱫᱚ ᱥᱤᱢ ᱛᱷᱟᱯᱲᱮ ᱢᱟ ᱵᱟᱵᱚ ᱧᱮᱞ ᱫᱟᱲᱮᱭᱟᱫᱟ᱾ ᱟᱪᱪᱷᱟ, ᱴᱷᱤᱠ ᱜᱮᱭᱟ, ᱚᱱᱟ ᱫᱚ ᱟᱫᱚ ᱦᱚᱞᱟ ᱫᱚ ᱥᱤᱸᱜᱟᱹᱲ ᱵᱮᱲᱟ ᱨᱮᱱᱟᱜ ᱫᱚ, ᱚᱱᱟᱛᱮ ᱯᱤᱴᱷᱟᱹ ᱫᱚ ᱵᱟᱵᱚ ᱧᱮᱞ ᱫᱟᱲᱮ ᱠᱟᱣᱫᱟ, ᱵᱟᱵᱚ ᱡᱚᱢ ᱫᱟᱲᱮ ᱠᱟᱣᱫᱟ᱾ ᱟᱫᱚ ᱧᱤᱫᱟᱹ ᱠᱟᱛᱮ ᱜᱮᱵᱚ ᱤᱥᱤᱱ ᱠᱮᱜᱼᱟ᱾ ᱦᱚᱞᱟ ᱫᱚ ᱢᱤᱥᱛᱨᱤ ᱠᱟᱹᱢᱤ ᱠᱟᱱ ᱛᱟᱦᱮᱸᱫ, 8:30 ᱵᱟᱡᱮ ᱫᱷᱟᱹᱨᱤᱡ ᱥᱤᱝᱠ ᱯᱷᱟᱴᱟᱣ ᱞᱮᱱᱟ, ᱥᱤᱝᱠ ᱜᱮ ᱵᱚᱫᱚᱞ ᱦᱚᱪᱚ ᱦᱩᱭᱮᱱᱟ᱾ ᱦᱚᱞᱟ ᱥᱤᱸᱜᱟᱹᱲ ᱵᱮᱲᱟ ᱨᱮᱱᱟᱜ ᱯᱤᱴᱷᱟᱹ ᱢᱟ ᱞᱚᱞᱚ ᱵᱟᱲᱟ ᱠᱟᱛᱮ ᱵᱚ ᱡᱚᱢ ᱠᱮᱜᱼᱟ᱾ ᱟᱫᱚ ᱟᱨᱦᱚᱸ ᱡᱚᱢ ᱵᱩᱡᱷᱟᱹᱣ ᱠᱟᱱᱟ, ᱚᱱᱟᱛᱮ ᱟᱫᱚ ᱱᱤᱛᱚᱜ ᱥᱮᱛᱟᱜ ᱵᱮᱲᱟ ᱪᱚᱞᱚ ᱟᱫᱚ ᱯᱤᱴᱷᱟᱹ ᱦᱩᱭᱩᱜ ᱠᱟᱱᱟ᱾ ᱱᱚᱜᱼᱚᱭ ᱯᱤᱴᱷᱟᱹᱭᱮᱫᱼᱟ ᱵᱚᱱ, ᱟᱨ ᱱᱚᱣᱟ ᱜᱮ ᱵᱚ ᱡᱚᱢᱟ ᱱᱤᱛᱚᱜ ᱫᱚ᱾ ᱟᱨ ᱜᱤᱫᱽᱨᱟᱹ ᱠᱚᱦᱚᱸ ᱡᱚᱢ ᱵᱩᱡᱷᱟᱹᱣ ᱠᱚᱜᱮᱭᱟ᱾ ᱥᱟᱠᱨᱟᱛ ᱫᱚ ᱱᱟᱦᱟᱜ ᱦᱚᱞᱟ ᱥᱤᱸᱜᱟᱹᱲ ᱵᱮᱲᱟ, ᱛᱮᱦᱮᱧ ᱫᱚ ᱥᱤᱧ ᱵᱮᱲᱟ ᱦᱟᱸᱜ ᱥᱟᱠᱨᱟᱛ ᱠᱟᱱᱟ᱾ ᱟᱫᱚ ᱥᱤᱧ ᱵᱮᱲᱟ ᱦᱚᱸ ᱠᱟᱹᱴᱤᱡ ᱫᱚᱵᱚ ᱯᱤᱴᱷᱟᱹ ᱧᱚᱜᱟ, ᱟᱨ ᱚᱱᱟ ᱯᱤᱴᱷᱟᱹ ᱜᱮ ᱱᱚᱜᱼᱚᱭ ᱟᱫᱚ ᱵᱚ ᱱᱤᱛᱚᱜ ᱫᱚ ᱦᱩᱭᱮᱱ ᱛᱟᱵᱚᱱᱟ᱾ ᱟᱨ ᱱᱤᱛ ᱫᱚ ᱟᱫᱚ ᱵᱚ ᱤᱥᱤᱱᱟ, ᱤᱥᱤᱱ ᱠᱟᱛᱮ ᱵᱚ ᱡᱚᱢᱟ᱾ ᱟᱨ ᱴᱷᱤᱠ ᱜᱮᱭᱟ ᱛᱚᱵᱮ, ᱢᱟ, ᱤᱥᱤᱱ ᱞᱮᱱ ᱛᱟᱵᱚᱱ ᱜᱮ, ᱟᱫᱚ ᱱᱟᱦᱟᱜ ᱵᱚ ᱡᱚᱢᱟ᱾ ᱟᱨ ᱢᱟᱹᱡᱷᱤ ᱵᱟᱵᱟ ᱢᱟ ᱵᱮᱡᱷᱟ ᱛᱩᱧ ᱪᱟᱞᱟᱜ ᱞᱟᱹᱜᱤᱫ ᱮ ᱦᱚᱨᱚᱵᱚᱨᱚᱜ ᱠᱟᱱ ᱛᱟᱵᱚᱱᱟ᱾ ᱟᱨ ᱱᱚᱛᱮ ᱵᱮᱴᱟ ᱦᱚᱸ ᱛᱟᱵᱚ ᱯᱤᱴᱷᱟᱹ ᱡᱚᱢ ᱵᱩᱡᱷᱟᱹᱣ ᱮ ᱠᱟᱱᱟ᱾ ᱟᱫᱚ ᱯᱤᱴᱷᱟᱹ ᱠᱚ ᱢᱟᱲᱟᱝ ᱠᱟᱹᱴᱤᱡ ᱵᱟᱵᱚ ᱤᱥᱤᱱᱟᱭ ᱠᱷᱟᱱ ᱛᱚ ᱵᱟᱭ ᱜᱟᱱᱚᱜ ᱠᱟᱱᱟ᱾ ᱟᱫᱚ ᱚᱱᱟᱛᱮ ᱯᱤᱴᱷᱟᱹ ᱱᱚᱜᱼᱚᱭ ᱥᱤᱯᱤ ᱠᱟᱫᱟ᱾ ᱟᱨ ᱚᱱᱟᱜᱮ ᱢᱟᱲᱟᱝ ᱯᱤᱴᱷᱟᱹ ᱤᱥᱤᱱ ᱢᱟᱲᱟᱝ ᱟᱭ ᱦᱩᱭᱩᱜᱼᱟ ᱵᱮᱴᱟ᱾ ᱟᱨ ᱛᱟᱨᱯᱚᱨᱮ ᱛᱮ ᱟᱫᱚ ᱢᱟᱹᱡᱷᱤ ᱵᱟᱵᱟ ᱦᱚᱸᱵᱚ ᱥᱟᱹᱛᱮᱭᱟ᱾ ᱟᱫᱚ ᱚᱱᱟᱜᱮ ᱱᱤᱛᱚᱜ ᱤᱧ ᱪᱟᱨᱯᱟᱭᱮᱫ ᱛᱟᱵᱚᱱᱟ᱾ ᱟᱨ ᱱᱚᱣᱟ ᱪᱟᱨᱯᱟ ᱤᱥᱤᱱ ᱞᱮᱠᱷᱟᱱ ᱜᱮᱵᱚ ᱟᱫᱚ ᱯᱤᱴᱷᱟᱹ ᱦᱚᱸ ᱱᱟᱦᱟᱜ ᱵᱚ ᱡᱚᱢᱟ᱾ ᱦᱮᱸ, ᱡᱚᱛᱚ ᱦᱚᱲ ᱜᱮ ᱦᱟᱯᱟᱴᱤᱧᱟᱵᱚᱱ, ᱦᱟᱯᱟᱴᱤᱧ ᱠᱟᱛᱮ ᱵᱚ ᱡᱚᱢᱟ, ᱪᱮᱫ ᱞᱮᱠᱟ ᱥᱤᱵᱤᱞ ᱵᱩᱡᱷᱟᱹᱜᱼᱟ᱾ ᱮᱱᱠᱷᱟᱱ ᱫᱚ ᱱᱟᱦᱟᱜ ᱠᱚᱢᱮᱱᱴ ᱠᱟᱛᱮ ᱵᱚ ᱵᱟᱰᱟᱭᱟ᱾ ᱟᱨ ᱱᱤᱛᱚᱜ ᱫᱚᱵᱚ ᱪᱟᱨᱯᱟᱭᱮᱜᱼᱟ, ᱱᱚᱜᱼᱚᱭ ᱧᱮᱞᱮᱜᱼᱟ ᱵᱚ᱾ ᱪᱟᱨᱯᱟ ᱤᱥᱤᱱ, ᱪᱟᱨᱯᱟ ᱦᱩᱭ ᱞᱮᱱᱠᱷᱟᱱ ᱜᱮ ᱟᱫᱚ ᱵᱚ ᱤᱥᱤᱱ ᱜᱚᱫᱟ ᱱᱟᱦᱟᱜ ᱟᱫᱚ᱾ ᱦᱮᱸ, ᱴᱷᱤᱠ ᱜᱮᱭᱟ ᱛᱚᱵᱮ, ᱱᱤᱛᱚᱜ ᱫᱚ ᱤᱱᱠᱟᱹ ᱜᱮ᱾ ᱟᱫᱚ ᱵᱚ ᱤᱥᱤᱱ ᱞᱮᱜᱮ᱾ ᱦᱩᱭᱱᱟ ᱛᱟᱵᱚᱱ ᱪᱟᱨᱯᱟ ᱫᱚ᱾ ᱟᱫᱚ ᱱᱤᱛᱚᱜ ᱫᱚᱵᱚ ᱤᱥᱤᱱᱟ᱾ ᱤᱥᱤᱱ ᱠᱟᱛᱮ ᱟᱫᱚ ᱵᱚ ᱡᱚᱢᱟ᱾ ᱱᱤᱛᱚᱜ ᱫᱚᱵᱚ ᱤᱥᱤᱱ ᱞᱮᱜᱮ ᱛᱚᱵᱮ᱾ ᱴᱟᱸᱰᱚᱜ ᱠᱟᱱᱟᱭ ᱵᱮᱴᱟ ᱡᱚᱢ ᱞᱟᱹᱜᱤᱫ, ᱥᱟᱠᱨᱟᱛ ᱠᱟᱱ ᱫᱚ, ᱜᱤᱫᱽᱨᱟᱹ ᱫᱚᱠᱚ ᱦᱚᱨᱚᱵᱚᱨᱚᱜ ᱜᱮᱭᱟ᱾ ᱴᱷᱤᱠ ᱜᱮᱭᱟ ᱛᱚᱵᱮ, ᱤᱥᱤᱱ ᱢᱟᱲᱟᱝ ᱜᱚᱫ ᱞᱮᱜᱮ ᱵᱚᱱ ᱱᱤᱛᱚᱜ ᱫᱚ᱾ ᱤᱱᱟᱹᱜ ᱜᱮ ᱦᱩᱭᱮᱱᱟ ᱪᱟᱨᱯᱟ ᱫᱚ, ᱟᱫᱚ ᱤᱥᱤᱱ ᱨᱮᱱᱟᱜ ᱱᱤᱛᱚᱜ ᱫᱚ᱾ ᱫᱟᱜ ᱠᱟᱹᱴᱤᱡ ᱪᱮᱛᱟᱱ ᱨᱤᱧ ᱞᱟᱜᱟᱣᱟᱜ ᱠᱟᱱᱟ, ᱟᱨᱤᱧ ᱥᱚᱢᱟᱱ ᱧᱚᱜᱮᱜᱼᱟ, ᱠᱟᱹᱴᱤᱡ ᱥᱚᱢᱟᱱ ᱧᱚᱜᱚᱜᱼᱟ ᱤᱱᱟᱹ ᱠᱷᱟᱡ ᱫᱚ᱾ ᱪᱮᱛᱟᱱ ᱨᱮ ᱠᱟᱹᱴᱤᱡ ᱫᱟᱜ ᱞᱟᱜᱟᱣᱟᱜ ᱠᱷᱟᱱ ᱫᱚ ᱵᱷᱟᱹᱜᱤ ᱪᱮᱦᱨᱟ ᱥᱟᱺᱦᱤᱡ ᱤᱥᱤᱱᱚᱜᱼᱟ᱾ ᱚᱱᱟᱧ ᱤᱥᱤᱱ ᱥᱚᱢᱟᱱ ᱧᱚᱜᱮᱜᱼᱟ᱾ ᱟᱨ ᱵᱷᱤᱰᱤᱭᱳ ᱠᱚ ᱧᱮᱞ ᱠᱟᱛᱮ ᱫᱚ ᱠᱚᱢᱮᱱᱴ ᱛᱟᱵᱚᱱ ᱯᱮ, ᱠᱳᱱᱳ ᱨᱤᱭᱮᱠᱥᱚᱱ ᱵᱟᱝ ᱧᱟᱢᱚᱜ ᱠᱟᱱ ᱫᱚ᱾ ᱪᱮᱫ ᱞᱮᱠᱟ ᱵᱷᱤᱰᱤᱭᱳ ᱠᱚ ᱧᱮᱞ ᱠᱟᱛᱮ ᱯᱮ ᱵᱩᱡᱷᱟᱹᱣᱮᱫ ᱛᱟᱵᱚᱱᱟ, ᱟᱨ ᱞᱟᱭᱤᱠ ᱦᱚᱸ ᱞᱟᱭᱤᱠ ᱛᱟᱵᱚᱱ᱾